ᱛᱮᱦᱮᱧ ᱫᱚ ᱦᱮᱡ ᱦᱩᱭ ᱠᱟᱱᱟ ᱱᱚᱱᱫᱚᱱ ᱢᱮᱞᱟ ᱧᱮᱞ᱾ ᱱᱚᱣᱟ ᱢᱮᱞᱟ ᱫᱚ ᱵᱤᱥᱥᱚ ᱵᱷᱟᱨᱚᱛᱤ ᱤᱭᱩᱱᱤᱵᱷᱟᱨᱥᱤᱴᱤ ᱨᱮᱱᱟᱜ ᱠᱚᱞᱟ ᱵᱷᱚᱵᱚᱱ ᱨᱮᱱ ᱯᱟᱹᱴᱷᱩᱣᱟᱹ ᱠᱚᱣᱟᱜ ᱥᱟᱹᱦᱤ ᱡᱩᱦᱤ ᱛᱮ ᱦᱩᱭᱩᱜᱼᱟ᱾ ᱯᱨᱚᱛᱮᱠ ᱵᱚᱪᱷᱚᱨ ᱰᱤᱥᱮᱢᱵᱚᱨ ᱢᱟᱥ ᱨᱮᱱᱟᱜ 1 ᱟᱨ 2 ᱛᱟᱹᱨᱤᱠᱷ ᱦᱤᱞᱳᱜ ᱢᱟᱱᱚᱛᱟᱱ ᱪᱤᱛᱨᱚ ᱥᱤᱞᱯᱤ ᱱᱚᱱᱫᱚᱞᱟᱞ ᱵᱚᱥᱩᱣᱟᱜ ᱧᱩᱛᱩᱢ ᱛᱮ ᱱᱚᱣᱟ ᱢᱮᱞᱟ ᱫᱚ᱾ ᱱᱚᱣᱟ ᱢᱮᱞᱟ ᱫᱚ ᱮᱛᱚᱦᱚᱵ ᱞᱮᱱᱟ 1973 ᱥᱟᱞ ᱠᱷᱚᱱ᱾ ᱠᱚᱞᱟ ᱵᱷᱚᱵᱚᱱ ᱨᱮᱱ ᱯᱟᱹᱴᱷᱩᱣᱟᱹ ᱠᱚ ᱥᱟᱨᱟ ᱵᱚᱪᱷᱚᱨ ᱟᱠᱚᱣᱟᱜ ᱟᱯᱱᱟᱨ ᱛᱤ ᱛᱮ ᱡᱟᱦᱟᱸ ᱥᱤᱞᱯᱚ ᱥᱟᱢᱚᱜᱨᱤ ᱠᱚᱠᱚ ᱵᱮᱱᱟᱣ ᱠᱟᱜᱼᱟ, ᱚᱱᱟ ᱠᱚ ᱟᱹᱠᱷᱨᱤᱧ ᱟᱨ ᱮᱠᱡᱤᱵᱤᱥᱚᱱ ᱞᱟᱹᱜᱤᱫ ᱱᱚᱣᱟ ᱱᱚᱱᱫᱚᱱ ᱢᱮᱞᱟ᱾ ᱱᱚᱰᱮ ᱯᱟᱹᱴᱷᱩᱣᱟᱹ ᱠᱚᱣᱟᱜ ᱯᱮᱱᱴᱤᱝ, ᱜᱨᱟᱯᱷᱤᱠᱥ ᱰᱤᱡᱟᱭᱤᱱ, ᱦᱟᱥᱟ ᱛᱮ ᱵᱮᱱᱟᱣ ᱦᱚᱨᱚᱜᱟᱜ, ᱴᱩᱠᱩᱡ ᱪᱮᱞᱟᱝ, ᱰᱚᱠᱨᱟ, ᱥᱮᱨᱟᱢᱤᱠᱥ ᱮᱢᱟᱱ ᱥᱟᱢᱚᱜᱨᱤ ᱧᱮᱞ ᱧᱟᱢᱚᱜᱼᱟ᱾ ᱧᱮᱞ ᱠᱟᱛᱮ ᱦᱚᱸ ᱟᱹᱰᱤ ᱚᱵᱟᱠ ᱜᱮᱢ ᱵᱩᱡᱷᱟᱹᱣᱟ ᱡᱮ ᱢᱤᱫᱴᱟᱝ ᱠᱟᱜᱚᱡᱽ ᱛᱮᱦᱚᱸ ᱛᱤᱱᱟᱹᱜ ᱢᱚᱡᱽ ᱢᱟᱨᱟᱝ ᱢᱟᱨᱟᱝ ᱡᱤᱱᱤᱥ ᱵᱮᱱᱟᱣ ᱜᱟᱱᱚᱜᱼᱟ᱾ ᱵᱟᱛᱟᱣ ᱦᱩᱭᱩᱜᱼᱟ ᱠᱚᱞᱟ ᱵᱷᱚᱵᱚᱱ ᱨᱮᱱ ᱯᱟᱹᱴᱷᱩᱣᱟᱹ ᱠᱚᱣᱟᱜ ᱵᱚᱦᱚᱜ ᱟᱨ ᱛᱤ ᱨᱮᱭᱟᱜ ᱢᱮᱡᱤᱠ᱾ ᱟᱠᱚᱣᱟᱜ ᱛᱤ ᱛᱮ ᱵᱮᱱᱟᱣ ᱡᱤᱱᱤᱥ ᱛᱮᱜᱮ ᱠᱚᱞᱟ ᱵᱷᱚᱵᱚᱱ ᱠᱚ ᱥᱟᱡᱟᱣ ᱟᱠᱟᱫᱟ᱾ ᱵᱟᱝ, ᱠᱤᱨᱤᱧ ᱟᱹᱜᱩ ᱠᱟᱛᱮ ᱫᱚ ᱵᱟᱠᱚ ᱥᱟᱡᱟᱣ ᱟᱠᱟᱫᱟ, ᱟᱠᱚ ᱱᱤᱡᱮ ᱠᱚ ᱵᱮᱱᱟᱣ ᱟᱠᱟᱫᱟ᱾ ᱱᱚᱱᱫᱚᱱ ᱢᱮᱞᱟ ᱨᱮ ᱦᱮᱡ ᱟᱠᱟᱱ ᱦᱚᱲ ᱠᱚ ᱮᱱᱴᱟᱨᱴᱮᱱᱢᱮᱱᱴ ᱞᱟᱹᱜᱤᱫ ᱦᱩᱭᱩᱜᱼᱟ ᱮᱱᱮᱡ ᱥᱮᱨᱮᱧ, ᱟᱭᱢᱟ ᱞᱮᱠᱟᱱ ᱠᱚᱢᱮᱰᱤ ᱥᱤᱱ ᱦᱚᱸᱠᱚ ᱠᱨᱤᱭᱮᱴᱟ᱾ ᱛᱚ ᱡᱟᱠ ᱜᱮ, ᱱᱚᱰᱮ ᱦᱮᱡ ᱠᱟᱛᱮ ᱧᱟᱯᱟᱢ ᱦᱩᱭᱱᱟ ᱢᱚᱫᱷᱩ ᱫᱤ ᱟᱨ ᱦᱮᱢᱟᱱᱛᱤ ᱫᱤ ᱥᱟᱞᱟᱜ᱾ ᱫᱤᱫᱤ ᱛᱤᱠᱤᱱ ᱥᱟᱞᱟᱜ ᱪᱷᱚᱵᱤ ᱠᱚ ᱛᱩᱞᱟᱹᱣ ᱠᱟᱛᱮ ᱱᱚᱰᱮ ᱵᱚᱠᱥ ᱨᱮ ᱪᱮᱫ ᱪᱚᱠᱚ ᱧᱮᱞᱮᱫ ᱛᱟᱦᱮᱸ ᱠᱟᱱᱟ᱾ ᱛᱚ ᱟᱞᱮ ᱦᱚᱸ ᱚᱱᱟ ᱧᱮᱞ ᱠᱟᱛᱮ ᱨᱩᱣᱟᱹᱲ ᱮᱱᱟᱞᱮ ᱨᱩᱢ᱾ ᱛᱚ ᱛᱮᱦᱮᱧ ᱫᱚ ᱱᱤᱱᱟᱹᱜ ᱜᱮ, ᱧᱟᱯᱟᱢ ᱦᱩᱭᱩᱜᱼᱟ ᱟᱨ ᱢᱤᱫᱴᱟᱝ ᱱᱟᱣᱟ ᱵᱷᱤᱰᱤᱭᱳ ᱟᱛᱮ᱾